ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱥᱚᱢᱟᱭ ᱠᱤᱥᱠᱩ ᱜᱚᱢᱠᱮ ᱚᱞ ᱱᱟᱢᱟᱞᱤᱭᱟᱹ ᱜᱟᱢᱟᱢ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱱᱟᱢᱟᱞᱤᱭᱟᱹ ᱫᱚ ᱠᱤᱥᱠᱩ ᱜᱚᱢᱠᱮᱭᱟᱜ ᱛᱮᱥᱟᱨ ᱜᱟᱢ ᱠᱟᱹᱦᱱᱤ ᱯᱩᱛᱷᱤ ᱠᱟᱱᱟ᱾ ᱱᱚᱣᱟ ᱫᱚ 2008 ᱥᱟᱞ ᱨᱮ ᱪᱷᱟᱯᱟ ᱥᱚᱫᱚᱨ ᱟᱠᱟᱱᱟ᱾ ᱠᱤᱥᱠᱩ ᱜᱚᱢᱠᱮᱭᱟᱜ ᱚᱱᱚᱞᱤᱭᱟᱹ ᱡᱤᱭᱚᱱ ᱨᱮ ᱱᱚᱣᱟ ᱯᱩᱛᱷᱤ ᱫᱚ ᱢᱤᱫ ᱢᱟᱭᱤᱞ ᱠᱷᱩᱱᱴᱤ ᱠᱟᱱᱟ᱾ ᱟᱡᱟᱜ ᱢᱟᱹᱱ ᱫᱤᱥᱚᱢ ᱨᱮ ᱩᱥᱩᱞ ᱟᱠᱟᱱᱟ᱾ ᱥᱟᱶᱦᱮᱫ ᱜᱟᱫᱮᱞ ᱨᱮ ᱱᱚᱣᱟ ᱨᱮᱭᱟᱜ ᱩᱯᱨᱩᱢ ᱫᱚ ᱵᱷᱮᱜᱟᱨ ᱜᱮᱭᱟ᱾ ᱪᱮᱫᱟᱜ ᱵᱟᱝᱢᱟ ᱱᱚᱣᱟ ᱫᱚ 2010 ᱥᱟᱞ ᱨᱮ ᱴᱟᱜᱚᱨ ᱥᱤᱨᱯᱟᱹᱭ ᱧᱟᱢ ᱟᱠᱟᱫᱟ᱾ ᱱᱚᱣᱟ ᱜᱟᱢ ᱠᱟᱹᱦᱱᱤ ᱜᱮ ᱠᱤᱥᱠᱩ ᱜᱚᱢᱠᱮᱭᱟᱜ ᱚᱱᱚᱞᱤᱭᱟᱹ ᱡᱤᱭᱚᱱ ᱫᱚᱭ ᱥᱟᱨᱛᱷᱚᱠ ᱟᱠᱟᱫ ᱛᱟᱭᱟ᱾ ᱚᱱᱟᱛᱮ ᱱᱚᱣᱟ ᱫᱚ ᱟᱡᱟᱜ ᱥᱤᱨᱤᱡᱽ ᱨᱮᱭᱟᱜ ᱡᱷᱚᱛᱚ ᱠᱷᱚᱱ ᱥᱚᱨᱮᱥ ᱥᱤᱨᱤᱡᱽ ᱢᱮᱱᱚᱜᱚᱜᱼᱟ᱾ ᱱᱟᱢᱟᱞᱤᱭᱟᱹ ᱨᱮᱫᱚ ᱟᱵᱚ ᱦᱚᱲ ᱱᱟᱢᱟᱞ ᱡᱤᱭᱚᱱ ᱪᱮᱫ ᱞᱮᱠᱟ ᱠᱚ ᱠᱷᱟᱸᱰᱟᱣᱟ, ᱚᱱᱟ ᱜᱮ ᱪᱤᱛᱟᱹᱨ ᱟᱠᱟᱱᱟ᱾ ᱟᱹᱛᱩ ᱫᱤᱥᱚᱢ ᱨᱮ ᱟᱠᱟᱞ ᱯᱟᱲᱟᱣ ᱞᱮᱱᱠᱷᱟᱱ ᱱᱟᱢᱟᱞ ᱥᱮᱱᱚᱜ ᱵᱚᱱ ᱵᱚᱲᱦᱮᱜ ᱠᱟᱱᱟ᱾ ᱚᱸᱰᱮ ᱮᱴᱟᱜ ᱦᱚᱲᱟᱜ ᱛᱟᱹᱨᱤ ᱨᱮ ᱠᱟᱹᱢᱤ ᱠᱟᱛᱮ ᱪᱮᱫ ᱞᱮᱠᱟ ᱡᱤᱵᱚᱱ ᱠᱷᱤᱛᱤᱜ ᱠᱟᱱᱟ, ᱚᱱᱟ ᱜᱮ ᱦᱤᱨᱟᱹᱢᱩᱱᱤ ᱪᱩᱨᱤᱛ ᱛᱟᱞᱟᱛᱮ ᱚᱱᱚᱞᱤᱭᱟᱹᱭ ᱥᱚᱫᱚᱨ ᱟᱠᱟᱫᱟ ᱟᱹᱰᱤ ᱪᱮᱦᱨᱟ᱾ ᱥᱚᱢᱟᱭ ᱜᱚᱢᱠᱮ ᱱᱟᱢᱟᱞ ᱨᱮᱭᱟᱜ ᱡᱟᱦᱟᱸ ᱪᱤᱛᱟᱹᱨᱮ ᱮᱢ ᱟᱠᱟᱫᱟ, ᱚᱱᱟ ᱫᱚ ᱥᱟᱹᱨᱤ ᱥᱟᱹᱨᱤᱭᱟᱜ ᱞᱮᱠᱟᱛᱮ ᱟᱹᱭᱠᱟᱹᱣᱚᱜᱼᱟ᱾ ᱦᱤᱨᱟᱹᱢᱩᱱᱤ ᱡᱤᱭᱚᱱ ᱛᱟᱞᱟᱛᱮ ᱚᱱᱟ ᱜᱮ ᱱᱚᱰᱮ ᱥᱚᱫᱚᱨ ᱮᱱᱟ ᱠᱷᱟᱴᱚ ᱫᱷᱟᱨᱟᱛᱮ᱾ ᱨᱮᱸᱜᱮᱡ ᱚᱲᱟᱜ ᱨᱤᱱᱤᱡ ᱠᱩᱲᱤ ᱜᱤᱫᱽᱨᱟᱹ ᱠᱟᱱᱟᱭ ᱦᱤᱨᱟᱹᱢᱩᱱᱤ ᱫᱚ᱾ ᱨᱮᱸᱜᱮᱡ ᱡᱟᱞᱟᱛᱮ ᱱᱟᱢᱟᱞ ᱠᱟᱹᱢᱤ ᱠᱚᱫᱚ ᱟᱹᱰᱤ ᱠᱚᱢ ᱩᱢᱮᱨ ᱨᱮᱜᱮ ᱥᱮᱱ ᱟᱠᱟᱱᱟᱭ᱾ ᱪᱮᱦᱨᱟ ᱠᱩᱲᱤ ᱜᱤᱫᱽᱨᱟᱹ ᱠᱷᱟᱹᱛᱤᱨ 40 ᱵᱚᱪᱷᱚᱨ ᱨᱮᱜᱮ ᱠᱚ ᱡᱟᱶᱟᱭ ᱞᱮᱫᱮᱭᱟ ᱪᱟᱹᱠᱨᱤ ᱠᱚᱲᱟ ᱴᱷᱮᱱ, ᱠᱤᱥᱟᱹᱬ ᱚᱲᱟᱜ ᱨᱮ᱾ ᱤᱠᱷᱟᱹᱱ ᱡᱟᱶᱟᱭ ᱚᱲᱟᱜ ᱠᱷᱚᱱ ᱫᱤᱱ ᱜᱮ ᱫᱟᱹᱲᱟᱭ᱾ ᱱᱚᱝᱠᱟᱛᱮ ᱡᱟᱶᱟᱭ ᱚᱲᱟᱜ ᱨᱮᱜᱮ ᱵᱟᱭ ᱛᱟᱦᱮᱸ ᱞᱮᱱᱟ᱾ ᱪᱮᱫᱟᱜ ᱵᱟᱝᱢᱟ ᱟᱡ ᱥᱟᱸᱜᱟᱛ ᱢᱚᱫᱚᱱᱮ ᱵᱮᱥ ᱟᱭᱟ ᱟᱨ ᱩᱱᱤ ᱜᱮ ᱢᱟᱲᱟᱝ ᱫᱚᱭ ᱤᱛᱩᱫ ᱞᱮᱫᱮᱭᱟ᱾ ᱚᱱᱟᱛᱮ ᱢᱚᱫᱚᱱ ᱥᱟᱶ ᱜᱮᱠᱤᱱ ᱟᱺᱜᱤᱨ ᱟᱠᱟᱱᱟ ᱱᱟᱢᱟᱞ ᱛᱮ᱾ ᱢᱚᱫᱚᱱ ᱫᱚ ᱵᱚᱥᱚᱱᱛᱚᱯᱩᱨ ᱟᱹᱛᱩ ᱨᱤᱱᱤᱡ ᱠᱟᱱᱟᱭ᱾ ᱟᱡ ᱵᱟᱵᱟ ᱫᱚ ᱯᱟᱨᱜᱟᱱᱟ ᱛᱟᱦᱮᱸ ᱠᱟᱱᱟ᱾ ᱠᱤᱥᱟᱹᱬ ᱦᱚᱲ ᱠᱟᱱᱟ ᱠᱚ᱾ ᱚᱱᱟᱛᱮ ᱢᱚᱫᱚᱱ ᱫᱚ ᱱᱟᱢᱟᱞ ᱠᱟᱹᱢᱤ ᱠᱚᱫᱚ ᱵᱟᱭ ᱵᱟᱰᱟᱭ ᱞᱮᱫ ᱛᱟᱦᱮᱱ᱾ ᱦᱤᱨᱟᱹᱢᱩᱱᱤ ᱜᱮ ᱢᱚᱫᱚᱱ ᱫᱚ ᱪᱟᱥᱵᱟᱥ ᱠᱟᱹᱢᱤ ᱥᱟᱶ ᱱᱟᱢᱟᱞ ᱠᱟᱹᱢᱤ ᱦᱚᱸᱭ ᱪᱮᱫ ᱚᱪᱚ ᱠᱮᱫᱮᱭᱟ᱾ ᱦᱤᱨᱟᱹᱢᱩᱱᱤ ᱫᱚ ᱥᱟᱨᱟ ᱜᱷᱟᱹᱲᱤᱡ ᱠᱟᱹᱢᱤ ᱟᱨ ᱠᱟᱹᱢᱤ ᱨᱮᱜᱮ ᱛᱟᱦᱮᱱᱟᱭ᱾ ᱥᱟᱹᱨᱤᱜᱮ ᱡᱮᱢᱚᱱ ᱟᱡᱟᱜ ᱡᱟᱱᱟᱢ ᱫᱚ ᱠᱟᱹᱢᱤ ᱡᱚᱝ ᱞᱟᱹᱜᱤᱫ ᱜᱮ᱾ ᱚᱲᱟᱜ ᱫᱩᱣᱟᱹᱨ, ᱵᱟᱹᱫᱽ ᱵᱟᱹᱭᱦᱟᱹᱲ ᱡᱚᱛᱚ ᱮᱠᱞᱟ ᱛᱮ ᱥᱟᱢᱵᱲᱟᱣ ᱠᱟᱛᱮ ᱦᱟᱱᱟᱨ ᱫᱚᱭ ᱩᱥᱟᱹᱥ ᱪᱟᱵᱟ ᱞᱮᱫᱮᱭᱟ᱾ ᱪᱷᱟᱹᱰᱩᱭ ᱜᱮᱥᱮ ᱪᱷᱟᱹᱰᱩᱭ ᱞᱮᱱᱟᱭ, ᱵᱟᱝᱠᱷᱟᱱ ᱟᱨ ᱪᱮᱫ ᱛᱮᱦᱚᱸ ᱠᱷᱟᱴᱚ ᱫᱚ ᱵᱟᱭ ᱛᱟᱦᱮᱸ ᱠᱟᱱᱟ᱾ ᱯᱟᱨᱜᱟᱱᱟ ᱚᱲᱟᱜ ᱨᱮᱭᱟᱜ ᱩᱱ ᱢᱟᱨᱟᱝ ᱪᱟᱥ ᱟᱡ ᱜᱮ ᱛᱚᱫᱵᱤᱨᱮᱫ ᱛᱟᱦᱮᱸ᱾ ᱚᱱᱠᱟ ᱪᱮ ᱯᱟᱨᱜᱟᱱᱟ ᱦᱟᱲᱟᱢᱮ ᱛᱟᱦᱮᱸ ᱞᱮᱱ ᱡᱚᱦᱚᱜ ᱠᱷᱚᱱ ᱦᱚᱸ ᱪᱟᱥ ᱫᱚ ᱵᱮᱥ ᱮ ᱦᱩᱭ ᱦᱚᱪᱚ ᱞᱮᱫᱟ᱾ ᱤᱠᱷᱟᱹᱱ ᱵᱟᱵᱟᱨ ᱥᱮᱨᱢᱟ ᱟᱠᱟᱞ ᱯᱟᱲᱟᱣᱮᱱ ᱠᱷᱟᱱ ᱟᱨᱦᱚᱸ ᱦᱤᱨᱟᱹᱢᱩᱱᱤ ᱫᱚ ᱢᱚᱫᱚᱱ ᱤᱫᱤ ᱠᱟᱛᱮ ᱱᱟᱢᱟᱞ ᱥᱮᱱᱚᱜ ᱛᱮ ᱦᱩᱭ ᱟᱫᱮᱭᱟ᱾ ᱱᱚᱝᱠᱟᱱ ᱛᱟᱠ ᱨᱮ ᱟᱨᱦᱚᱸ ᱟᱠᱚ ᱥᱩᱨ ᱠᱟᱹᱥᱟᱹᱭ ᱠᱩᱣᱟᱹᱨᱤ ᱰᱮᱢ ᱠᱚ ᱛᱚᱞ ᱠᱮᱫ ᱠᱷᱟᱱ ᱟᱹᱛᱩ ᱢᱟ ᱛᱟᱠᱚ ᱡᱚᱞ ᱰᱩᱵᱤᱭᱮᱱ᱾ ᱚᱱᱟᱛᱮ ᱡᱚᱛᱚ ᱫᱤᱱ ᱞᱟᱹᱜᱤᱫ ᱟᱹᱛᱩ ᱠᱚ ᱵᱟᱹᱜᱤᱭᱟᱫ ᱛᱮ ᱟᱨᱦᱚᱸ ᱱᱟᱢᱟᱞ ᱫᱤᱥᱚᱢ ᱜᱳᱯᱤᱱᱟᱛᱷᱯᱩᱨ ᱠᱤᱱ ᱪᱟᱞᱟᱣ ᱮᱱᱟ ᱜᱤᱫᱽᱨᱟᱹ ᱟᱱᱛᱮ᱾ ᱚᱸᱰᱮ ᱢᱟᱨᱮ ᱠᱤᱥᱟᱹᱬᱟᱜ ᱜᱚᱲᱟ ᱪᱟᱹᱲᱭᱟᱹ ᱨᱮᱠᱤᱱ ᱛᱟᱦᱮᱸᱭᱮᱱᱟ᱾ ᱚᱱᱛᱮ ᱛᱟᱦᱮᱸ ᱠᱟᱛᱮ ᱰᱤ ᱵᱟᱲᱤ ᱦᱚᱸᱠᱤᱱ ᱠᱤᱨᱤᱧ ᱠᱮᱫᱟ, ᱚᱱᱛᱮ ᱨᱮ ᱜᱤᱫᱽᱨᱟᱹ ᱵᱟᱥᱚᱜ ᱞᱟᱹᱜᱤᱫ᱾ ᱠᱩᱨᱩᱢᱩᱴᱩ ᱠᱟᱛᱮ ᱚᱲᱟᱜ ᱦᱚᱸᱠᱤᱱ ᱵᱮᱱᱟᱣ ᱠᱮᱫᱟ᱾ ᱤᱠᱷᱟᱹᱱ ᱦᱤᱨᱟᱹᱢᱚᱱᱤᱭᱟᱜ ᱠᱚᱯᱟᱲ ᱨᱮᱫᱚ ᱚᱱᱟ ᱚᱲᱟᱜ ᱨᱮ ᱛᱟᱦᱮᱱ ᱫᱚ ᱯᱟᱞᱮ ᱵᱟᱭ ᱚᱞ ᱞᱮᱱᱟ᱾ ᱚᱱᱟ ᱚᱲᱟᱜ ᱨᱮ ᱩᱪᱟᱹᱲᱚᱜ ᱢᱟᱲᱟᱝ ᱨᱮᱜᱮ ᱢᱤᱫ ᱧᱤᱫᱟᱹ ᱵᱤᱧ ᱮ ᱥᱟᱜᱟᱜ ᱠᱮᱫᱮᱭᱟ ᱟᱨ ᱦᱟᱥᱯᱟᱛᱟᱞ ᱟᱹᱣᱨᱤ ᱥᱮᱴᱮᱨᱚᱜ ᱨᱮᱜᱮ ᱡᱤᱣᱤ ᱛᱟᱭ ᱪᱟᱞᱟᱣ ᱮᱱᱟ᱾ ᱦᱤᱨᱟᱹᱢᱚᱱᱤ ᱡᱤᱭᱚᱱ ᱨᱮᱭᱟᱜ ᱜᱷᱚᱨ ᱜᱷᱚᱨᱚᱭ ᱨᱮᱭᱟᱜ ᱥᱤᱵᱤᱞ ᱥᱚᱲᱚᱢ ᱟᱹᱣᱨᱤ ᱵᱮᱥ ᱞᱮᱠᱟᱭ ᱪᱟᱠᱷᱟᱭ ᱨᱮᱜᱮ ᱡᱚᱛᱚ ᱫᱤᱱ ᱞᱟᱹᱜᱤᱫ ᱮ ᱡᱟᱹᱯᱤᱫ ᱠᱮᱫᱟ᱾ ᱨᱮᱸᱜᱮᱡ ᱠᱩᱲᱤ ᱦᱚᱯᱚᱱᱟᱜ ᱠᱚᱯᱟᱲ ᱨᱮᱫᱚ ᱪᱮᱫ ᱥᱩᱠ ᱫᱚ ᱵᱟᱹᱱᱩᱜᱼᱟ? ᱪᱮ ᱚᱲᱟᱜ ᱨᱩ ᱫᱩᱣᱟᱹᱨ ᱠᱟᱛᱮ ᱵᱟᱧᱪᱟᱣᱚᱜ ᱨᱮᱱᱟᱜ ᱦᱚᱠ ᱵᱟᱹᱱᱩᱜᱼᱟ? ᱱᱚᱣᱟ ᱠᱩᱠᱞᱤ ᱜᱮ ᱫᱚᱦᱚ ᱦᱚᱴᱚ ᱠᱟᱫᱟᱭ ᱦᱤᱨᱟᱹᱢᱚᱱᱤ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾